EVM machine ᱵᱚᱱᱫᱚᱜ ᱢᱟ, ᱚᱱᱟ ᱞᱟᱹᱜᱤᱫ ᱛᱮᱠᱚ ᱡᱚᱢᱟ ᱠᱮᱫᱟ 20ᱴᱤ ᱤᱥᱩ ᱫᱟᱹᱵᱤ ᱫᱚᱦᱚ ᱠᱟᱛᱮ ᱵᱷᱟᱨᱚᱛ ᱢᱩᱠᱛᱤ ᱢᱳᱨᱪᱟ ᱨᱮᱱ ᱠᱟᱹᱢᱤᱭᱟᱹ ᱠᱚ, ᱡᱟᱦᱟᱸ ᱫᱚ 567ᱴᱤ ᱡᱮᱞᱟ ᱨᱮᱭᱟᱜ 31ᱴᱤ ᱫᱤᱥᱚᱢ ᱨᱮ ᱢᱤᱫ ᱥᱟᱶ ᱛᱮᱠᱚ ᱡᱚᱢᱟ ᱠᱮᱫᱟ᱾ ᱟᱨ ᱚᱱᱟ ᱫᱟᱹᱵᱤ ᱥᱟᱠᱟᱢ ᱨᱮ 20ᱴᱤ ᱤᱥᱩ ᱪᱮᱫ ᱠᱚ ᱠᱟᱱᱟ, ᱚᱱᱟ ᱠᱚᱵᱚᱱ ᱵᱟᱰᱟᱭᱟ, ᱥᱟᱱᱟᱢ ᱠᱚᱧ ᱞᱟᱹᱭ ᱛᱟᱵᱚᱱᱟ᱾ ᱫᱮᱞᱟ ᱵᱚᱱ ᱛᱟᱦᱚᱞᱮ ᱚᱱᱟ ᱨᱮ ᱠᱟᱹᱴᱤᱡ ᱢᱟᱪᱷᱟ ᱵᱚᱱ ᱵᱟᱰᱟᱭ ᱠᱟᱜ ᱞᱮᱜᱮ᱾ EVM machine ᱫᱚ ᱚᱱᱟ ᱠᱟᱱᱟ, ᱡᱟᱦᱟᱸ EVM machine ᱛᱮ ᱵᱷᱳᱴ ᱵᱚᱱ ᱮᱢᱮᱫ ᱠᱟᱱ, ᱥᱮ ᱡᱟᱦᱟᱸ EVM machine ᱛᱮ ᱟᱵᱚ ᱵᱷᱳᱴ ᱮᱢ ᱠᱟᱛᱮ ᱟᱵᱚᱣᱟᱜ ᱦᱚᱠ ᱚᱫᱷᱤᱠᱟᱨ ᱵᱚᱱ ᱧᱟᱢᱟ, ᱡᱟᱦᱟᱸ ᱫᱚ ᱟᱵᱚ ᱥᱚᱨᱠᱟᱨ ᱵᱚᱱ ᱪᱩᱱᱟᱹᱣᱮᱫ ᱠᱚᱣᱟ ᱥᱮ ᱥᱚᱨᱠᱟᱨ ᱵᱚᱱ ᱵᱮᱱᱟᱣ ᱠᱚᱣᱟ ᱵᱚᱞᱮ, ᱥᱮ ᱥᱚᱨᱠᱟᱨ ᱨᱮ ᱫᱚᱦᱚ ᱠᱟᱛᱮ ᱟᱵᱚ ᱡᱟᱦᱟᱸ ᱦᱚᱠ ᱚᱫᱷᱤᱠᱟᱨ ᱨᱮᱭᱟᱜ ᱠᱟᱛᱷᱟ ᱵᱚᱱ ᱧᱟᱢᱟ ᱵᱚᱞᱮ, ᱱᱚᱣᱟ EVM ᱫᱚ ᱵᱟᱝ ᱥᱟᱹᱦᱤᱭᱟ᱾ ᱚᱱᱟ ᱠᱷᱟᱹᱛᱤᱨ ᱜᱮ ᱛᱮᱦᱮᱧ ᱜᱚᱴᱟ ᱵᱷᱟᱨᱚᱛ ᱫᱤᱥᱚᱢ ᱨᱮ ᱱᱤᱱᱟᱹᱜ ᱟᱱᱫᱳᱞᱚᱱ ᱦᱩᱭᱩᱜ ᱠᱟᱱ ᱨᱮᱦᱚᱸ ᱟᱵᱚᱣᱟᱜ ᱦᱚᱠ ᱚᱫᱷᱤᱠᱟᱨ ᱨᱮᱭᱟᱜ ᱠᱟᱛᱷᱟ ᱵᱟᱝ ᱵᱚᱱ ᱧᱟᱢ ᱮᱫᱟ, ᱥᱮ ᱟᱵᱚᱣᱟᱜ ᱱᱤᱱᱟᱹᱜ ᱜᱟᱱ ᱵᱟᱹᱲᱤᱡ ᱦᱩᱭᱩᱜ ᱠᱟᱱᱟ, ᱟᱹᱫᱤᱵᱟᱹᱥᱤ ᱵᱤᱥᱛᱷᱟᱯᱚᱱ ᱛᱷᱮᱠᱮ ᱥᱩᱨᱩ ᱠᱚᱨᱮ ᱟᱹᱰᱤ ᱜᱟᱱ ᱱᱚᱝᱠᱟᱱᱟᱜ ᱡᱟᱦᱟᱸ ᱫᱚ SC, ST, OBC ᱠᱚᱣᱟᱜ ᱥᱚᱢᱚᱥᱥᱟ ᱱᱚᱣᱟ EVM ᱠᱷᱟᱹᱛᱤᱨ ᱜᱮ ᱥᱤᱨᱡᱚᱱᱚᱜ ᱠᱟᱱᱟ ᱵᱚᱞᱮ, ᱱᱚᱝᱠᱟ ᱵᱷᱟᱨᱚᱛ ᱢᱩᱠᱛᱤ ᱢᱳᱨᱪᱟ ᱨᱮᱱ ᱠᱟᱹᱢᱤᱭᱟᱹ ᱠᱚᱣᱟᱜ ᱫᱟᱹᱵᱤ᱾ ᱟᱨ ᱚᱱᱟ 20ᱴᱤ ᱤᱥᱩ ᱟᱹᱰᱤ ᱜᱟᱱ ᱤᱥᱩ ᱥᱮ ᱯᱨᱚᱥᱱᱚ ᱪᱤᱱᱦᱚ ᱞᱮᱠᱟ ᱛᱮᱦᱚᱸ ᱱᱚᱣᱟ ᱥᱚᱨᱠᱟᱨ ᱴᱷᱮᱱ ᱫᱟᱹᱵᱤ ᱠᱚ ᱫᱚᱦᱚ ᱟᱠᱟᱫᱟ᱾ ᱚᱱᱟ ᱠᱚ ᱥᱟᱱᱟᱢᱤᱧ ᱞᱟᱹᱭ ᱛᱟᱵᱚᱱᱟ᱾ ᱫᱮᱞᱟ ᱟᱵᱚ ᱚᱱᱟ ᱞᱟᱦᱟ ᱨᱮᱵᱚᱱ ᱵᱟᱰᱟᱭ ᱠᱟᱜ ᱞᱮᱜᱮ ᱱᱟᱥᱮ᱾ ᱛᱤᱦᱤᱧ ᱱᱚᱣᱟ ᱤᱞᱮᱠᱴᱨᱚᱱᱤᱠ ᱵᱷᱳᱴᱤᱝ ᱢᱮᱥᱤᱱ ᱡᱩᱫᱤ ᱟᱵᱚ ᱵᱟᱝ ᱵᱚᱱ ᱵᱟᱰᱟᱭ ᱫᱚᱦᱚ ᱠᱟᱜᱼᱟ, ᱛᱟᱦᱚᱞᱮ ᱦᱟᱯᱮᱱ ᱫᱤᱱ ᱨᱮ ᱟᱵᱚ ᱟᱹᱰᱤ ᱟᱨᱦᱚᱸ ᱫᱩᱠ ᱨᱮᱭᱟᱜ ᱵᱤᱥᱚᱭ ᱠᱟᱱ ᱛᱟᱵᱚᱱᱟ᱾ ᱛᱤᱦᱤᱧ ᱱᱚᱣᱟ EVM machine ᱛᱮᱜᱮ ᱵᱷᱳᱴ ᱦᱩᱭᱩᱜ ᱠᱟᱱ ᱛᱮᱜᱮ ᱛᱤᱦᱤᱧ ᱵᱷᱟᱨᱚᱛ ᱫᱤᱥᱚᱢ ᱨᱮᱭᱟᱜ ᱡᱟᱦᱟᱸ ᱥᱚᱝᱵᱤᱫᱷᱟᱱ ᱨᱮ ᱚᱱᱟ ᱠᱚ ᱢᱮᱱᱟ ᱟᱨ ᱢᱤᱫᱴᱮᱱ ᱥᱚᱝᱵᱤᱫᱷᱟᱱ ᱢᱮᱱᱟᱜᱼᱟ, ᱡᱟᱦᱟᱸ ᱟᱹᱫᱤᱵᱟᱹᱥᱤ ᱠᱚ ᱞᱟᱹᱜᱤᱫ, ᱚᱱᱟ ᱥᱚᱝᱵᱤᱫᱷᱟᱱ ᱱᱚᱣᱟ ᱛᱤᱦᱤᱧ ᱵᱚᱫᱚᱞ ᱨᱮᱭᱟᱜ ᱠᱚ ᱪᱮᱥᱴᱟᱭᱮᱫᱟ᱾ ᱟᱨ ᱵᱚᱫᱚᱞ ᱟᱠᱚ ᱵᱚᱞᱮ ᱱᱚᱣᱟ ᱩᱱᱠᱩᱣᱟᱜ ᱜᱩᱱᱟᱹᱱ ᱪᱤᱱᱛᱟᱹ ᱢᱮᱱᱟᱜᱼᱟ᱾ ᱥᱟᱱᱟᱢ ᱩᱱᱠᱩ ᱢᱚᱱᱩᱵᱟᱫᱤ ᱦᱚᱲ ᱴᱷᱮᱱ ᱡᱩᱫᱤᱢ ᱟᱸᱡᱚᱢᱟ, ᱛᱟᱦᱚᱞᱮ ᱩᱱᱠᱩ ᱥᱚᱵ ᱥᱚᱢᱚᱭ ᱱᱚᱣᱟ ᱠᱟᱛᱷᱟ ᱜᱮᱠᱚ ᱢᱮᱱᱟ᱾ ᱛᱤᱦᱤᱧ ᱚᱱᱟ ᱞᱟᱹᱜᱤᱫ ᱛᱮ ᱟᱵᱚ ᱥᱚᱪᱮᱛᱚᱱᱚᱜ ᱟᱹᱰᱤ ᱫᱚᱨᱠᱟᱨ ᱠᱟᱱ ᱜᱮᱭᱟ᱾ ᱟᱨ ᱛᱤᱦᱤᱧ ᱚᱱᱟ ᱞᱟᱹᱜᱤᱫ ᱛᱮᱜᱮ ᱱᱚᱝᱠᱟᱱᱟᱜ ᱢᱳᱴᱤᱵᱷᱮᱥᱚᱱ ᱵᱷᱤᱰᱤᱭᱳ ᱥᱮ ᱱᱚᱝᱠᱟ ᱡᱟᱱᱠᱟᱨᱤ ᱵᱷᱤᱰᱤᱭᱳ, ᱡᱟᱦᱟᱸ ᱫᱚ ᱢᱮᱱ ᱥᱴᱨᱤᱢ ᱢᱤᱰᱤᱭᱟ ᱵᱟᱝ ᱠᱚ ᱥᱟᱵ ᱨᱟᱠᱟᱵᱟ ᱥᱮ ᱵᱟᱝ ᱠᱚ ᱥᱟᱵ ᱨᱟᱠᱟᱵ ᱠᱷᱟᱹᱛᱤᱨ ᱛᱮᱜᱮ ᱟᱵᱚ ᱥᱟᱱᱟᱢ ᱫᱤᱥᱚᱢ ᱚᱠᱚᱭ ᱠᱚ ᱥᱚᱢᱟᱡᱽ ᱫᱚᱨᱚᱫᱤᱭᱟᱹ, ᱥᱟᱶᱛᱟ ᱫᱚᱨᱚᱫᱤᱭᱟᱹ, ᱥᱚᱢᱟᱡᱽ ᱨᱮ ᱠᱟᱹᱢᱤ ᱯᱮ ᱢᱮᱱᱮᱫ ᱠᱟᱱ ᱛᱟᱵᱚᱱ, ᱱᱚᱝᱠᱟᱱᱟᱜ ᱵᱤᱥᱚᱭ ᱪᱮᱛᱟᱱ ᱛᱮ ᱵᱟᱝ ᱯᱮ ᱵᱟᱲᱟᱭ ᱧᱟᱢᱮᱫ ᱛᱟᱵᱚᱱᱟ᱾ ᱟᱨ ᱛᱤᱦᱤᱧ ᱱᱚᱣᱟ ᱠᱷᱟᱹᱛᱤᱨ ᱛᱮᱜᱮ ᱛᱤᱦᱤᱧ ᱟᱵᱚ ᱥᱟᱱᱟᱢ ᱦᱚᱲᱤᱧ ᱵᱟᱲᱟᱭ ᱦᱚᱪᱚᱭᱮᱫ ᱵᱚᱱᱟ᱾ ᱟᱨ ᱚᱵᱚᱥᱥᱳᱭ ᱱᱚᱣᱟ ᱫᱚ ᱵᱟᱲᱟᱭ ᱛᱟᱦᱮᱸ ᱫᱚᱨᱠᱟᱨ, EVM machine ᱪᱮᱫ ᱠᱟᱱᱟ, EVM ᱨᱮᱭᱟᱜ ᱠᱟᱹᱢᱤ ᱦᱚᱨᱟ ᱪᱮᱫ ᱠᱟᱱᱟ, EVM ᱠᱟᱹᱢᱤ ᱦᱚᱨᱟ ᱛᱤᱱᱟᱹᱜ ᱜᱟᱱ ᱞᱟᱦᱟᱣ ᱠᱟᱱᱟ, EVM ᱠᱤ ᱥᱚᱴᱷᱤᱠᱟ, ᱚᱱᱟ ᱪᱮᱛᱟᱱ ᱛᱮ ᱥᱟᱱᱟᱢᱟᱜ ᱤᱧ ᱱᱚᱣᱟ ᱵᱷᱤᱰᱤᱭᱳ ᱨᱮ ᱯᱨᱚᱥᱱᱚ ᱨᱮᱜᱮ ᱯᱮ ᱵᱟᱲᱟᱭ ᱧᱟᱢ ᱛᱟᱵᱚᱱᱟ᱾ ᱟᱨ ᱚᱱᱟ ᱟᱨᱦᱚᱸ ᱵᱷᱤᱰᱤᱭᱳ ᱥᱳᱥᱟᱞ ᱢᱤᱰᱤᱭᱟ ᱨᱮᱯᱮ ᱧᱮᱞ ᱫᱟᱲᱮᱭᱟᱜ ᱛᱟᱵᱚᱱᱟ᱾ ᱫᱮᱞᱟ ᱵᱚᱱ ᱛᱟᱦᱚᱞᱮ ᱚᱱᱟ ᱞᱟᱦᱟᱨᱮ ᱟᱵᱚ ᱵᱚᱱ ᱵᱟᱲᱟᱭ ᱠᱟᱜ ᱞᱮᱜᱮ ᱚᱱᱟ 20ᱴᱤ ᱤᱥᱩ ᱪᱮᱫ ᱠᱟᱱᱟ᱾ ᱫᱮᱞᱟ ᱵᱚᱱ ᱧᱮᱞ ᱠᱟᱜ ᱞᱮᱜᱮ᱾ 20ᱴᱤ ᱯᱚᱭᱮᱱᱴ ᱢᱚᱫᱽᱫᱷᱮ ᱨᱮ ᱯᱨᱚᱛᱷᱚᱢ ᱯᱚᱭᱮᱱᱴ ᱦᱩᱭᱩᱜ ᱠᱟᱱᱟ, ᱤᱞᱮᱠᱴᱨᱚᱱᱤᱠ ᱮᱰᱵᱷᱟᱱᱥ ᱫᱤᱥᱚᱢ ᱨᱮ EVM ᱛᱮ ᱵᱷᱳᱴ ᱮᱢᱚᱜ ᱫᱚ ᱵᱚᱱᱫᱚ ᱜᱮᱭᱟ, ᱢᱮᱱᱠᱷᱟᱱ ᱵᱷᱟᱨᱚᱛ ᱫᱤᱥᱚᱢ ᱨᱮ ᱦᱩᱭᱩᱜ ᱠᱟᱱᱟ ᱪᱮᱫᱟᱜ? 2 ᱱᱟᱢᱵᱟᱨ ᱯᱚᱭᱮᱱᱴ ᱫᱚ ᱦᱩᱭᱩᱜ ᱠᱟᱱᱟ, 3.5% ᱚᱞᱯᱚ ᱥᱚᱝᱠᱷᱚᱠ ᱡᱟᱦᱟᱸ ᱵᱟᱵᱲᱮ, ᱩᱱᱠᱩ ᱡᱚᱱᱚᱥᱚᱝᱠᱷᱟ ᱠᱚᱢᱟᱣ ᱜᱮᱭᱟ ᱠᱚ, ᱢᱮᱱᱠᱷᱟᱱ ᱩᱱᱠᱩ ᱚᱱᱟ EVM ᱢᱟᱫᱽᱫᱷᱚᱢ ᱛᱮ ᱡᱤᱛᱠᱟᱹᱨᱮᱫ ᱠᱚᱣᱟᱭ᱾ ᱪᱮᱫ ᱞᱮᱠᱟ ᱥᱤᱥᱴᱮᱢ ᱱᱟᱥᱮ ᱵᱚᱱ ᱵᱩᱡᱷᱟᱹᱣ ᱠᱟᱜ ᱞᱮᱜᱮ᱾ ᱡᱟᱦᱟᱸ ᱯᱚᱧᱪᱟᱭᱮᱛ ᱞᱮᱵᱮᱞ ᱨᱮ ᱯᱚᱧᱪᱟᱭᱮᱛ ᱨᱮ ᱛᱤᱸᱜᱩ ᱞᱮᱱᱠᱷᱟᱡ ᱠᱚ ᱢᱤᱫᱴᱮᱱ ᱯᱚᱧᱪᱟᱭᱮᱛ ᱦᱚᱸ ᱵᱟᱠᱚ ᱡᱤᱛᱠᱟᱹᱨ ᱫᱟᱲᱮᱭᱟᱜᱼᱟ, ᱩᱱᱠᱩ ᱞᱟᱹᱴᱩ ᱞᱟᱹᱴᱩ ᱯᱚᱫᱽ, ᱡᱟᱦᱟᱸ ᱫᱚ ᱫᱤᱥᱚᱢ ᱪᱟᱪᱞᱟᱣ ᱯᱚᱫᱽ ᱨᱮ ᱫᱩᱲᱩᱵ ᱠᱟᱛᱮ ᱩᱱᱠᱩ ᱫᱤᱥᱚᱢ ᱠᱚ ᱪᱟᱞᱟᱣ ᱮᱫᱟ᱾ ᱡᱟᱦᱟᱸ ᱫᱚ ᱯᱚᱧᱪᱟᱭᱮᱛ ᱨᱮ ᱡᱤᱛᱠᱟᱹᱨ ᱨᱮᱭᱟᱜ ᱠᱷᱚᱢᱚᱛᱟ ᱵᱟᱹᱱᱩᱜ ᱛᱟᱠᱚᱣᱟ, ᱩᱱᱠᱩ ᱪᱤᱠᱟᱹᱛᱮ ᱫᱤᱥᱚᱢ ᱨᱮᱭᱟᱜ ᱪᱟᱪᱞᱟᱣ ᱨᱮᱭᱟᱜ ᱚᱞᱯᱚ ᱥᱚᱝᱠᱷᱚᱠ ᱦᱚᱲ ᱫᱤᱥᱚᱢ ᱠᱚ ᱪᱟᱞᱟᱣ ᱮᱫᱟ? ᱡᱟᱦᱟᱸ ᱵᱚᱦᱩ ᱥᱚᱝᱠᱷᱚᱠ ᱦᱚᱲ ᱪᱮᱫᱟᱜ ᱩᱱᱠᱩ ᱡᱚᱱᱚᱥᱚᱝᱠᱷᱟ ᱡᱟᱹᱥᱛᱤ ᱦᱚᱲ ᱩᱱᱠᱩ ᱪᱮᱫᱟᱜ ᱪᱟᱪᱞᱟᱣ ᱨᱮᱭᱟᱜ ᱠᱷᱚᱢᱚᱛᱟ ᱵᱟᱠᱚ ᱧᱟᱢ ᱮᱫᱟ ᱥᱮ ᱚᱱᱟ ᱯᱚᱫᱽ ᱵᱟᱠᱚ ᱧᱟᱢ ᱮᱫᱟ? ᱱᱚᱣᱟ ᱯᱨᱚᱥᱱᱚ ᱨᱮᱫᱚ ᱱᱚᱣᱟ ᱵᱩᱡᱷᱟᱹᱜ ᱠᱟᱱᱟ᱾ 3 ᱱᱟᱢᱵᱟᱨ ᱯᱚᱭᱮᱱᱴ ᱦᱩᱭᱩᱜ ᱠᱟᱱᱟ, 8 ᱚᱠᱴᱳᱵᱚᱨ 2013 ᱠᱟ ᱥᱩᱯᱨᱤᱢ ᱠᱳᱨᱴ ᱠᱟ ᱞᱮᱱᱰᱢᱟᱨᱠ ᱡᱟᱡᱽᱢᱮᱱᱴ, ᱥᱩᱯᱨᱤᱢ ᱠᱳᱨᱴ, ᱦᱮᱸ, ᱚᱱᱟ ᱫᱚ 3 ᱱᱟᱢᱵᱟᱨ᱾ ᱟᱨ 4 ᱱᱟᱢᱵᱟᱨ ᱫᱚ ᱦᱩᱭᱩᱜ ᱠᱟᱱᱟ ᱥᱩᱯᱨᱤᱢ ᱠᱳᱨᱴ ᱠᱟ ᱪᱩᱱᱟᱵ ᱟᱭᱳᱜᱽ ᱠᱮ ᱥᱟᱛᱷ ᱢᱮᱱᱮᱡᱽᱢᱮᱱᱴ᱾ 5 ᱱᱟᱢᱵᱟᱨ ᱦᱩᱭᱩᱜ ᱠᱟᱱᱟ ᱪᱩᱱᱟᱵ ᱟᱭᱳᱜᱽ ᱠᱮ ᱫᱟᱨᱟ ᱯᱩᱨᱟᱱᱤ ᱢᱮᱥᱤᱱ ᱠᱟ ᱤᱥᱛᱮᱢᱟᱞ᱾ 6 ᱱᱟᱢᱵᱟᱨ ᱦᱩᱭᱩᱜ ᱠᱟᱱᱟ 2014 ᱢᱮ VVPAT machine ᱱᱟ ᱠᱮ ᱵᱚᱨᱟᱵᱚᱨ ᱞᱟᱜᱟᱭᱟ᱾ 7 ᱱᱟᱢᱵᱟᱨ ᱯᱚᱭᱮᱱᱴ ᱦᱩᱭᱩᱜ ᱠᱟᱱᱟ 2014 ᱨᱮ ᱞᱳᱠᱥᱚᱵᱷᱟ ᱪᱩᱱᱟᱵ ᱟᱭᱳᱜᱽ ᱢᱮ ᱜᱷᱳᱴᱟᱞᱟ ᱠᱟᱨᱱᱮ ᱠᱮ ᱥᱩᱵᱩᱛ, ᱢᱟᱱᱮ 2014 ᱥᱟᱞ ᱨᱮ ᱵᱩᱡᱷᱟᱹᱜ ᱠᱟᱱᱟ ᱡᱮ ᱚᱸᱰᱮ ᱫᱚ ᱵᱷᱳᱴ ᱠᱩᱢᱵᱽᱲᱩ ᱟᱠᱟᱱᱟ, ᱱᱚᱣᱟ ᱨᱮᱭᱟᱜ ᱯᱨᱚᱢᱟᱱ ᱢᱮᱱᱟᱜᱼᱟ᱾ ᱟᱨ 8 ᱱᱟᱢᱵᱟᱨ ᱫᱚ ᱦᱩᱭᱩᱜ ᱠᱟᱱᱟ ᱪᱩᱱᱟᱵ ᱟᱭᱳᱜᱽ ᱠᱮ ᱵᱤᱨᱳᱫᱷ ᱢᱮ ᱵᱟᱢᱥᱮᱯ ᱠᱟ ᱠᱚᱱᱴᱮᱢᱯᱴ ᱚᱯᱷ ᱠᱳᱨᱴ ᱠᱟ ᱠᱮᱥ᱾ 9 ᱱᱟᱢᱵᱟᱨ ᱦᱩᱭᱩᱜ ᱠᱟᱱᱟ EVM ᱜᱷᱳᱴᱟᱞᱮ ᱠᱚ ᱵᱚᱨᱠᱚᱨᱟᱨ ᱨᱟᱠᱷᱱᱮ ᱦᱮᱛᱩ ᱪᱩᱱᱟᱵ ᱟᱭᱳᱜᱽ ᱠᱮ ᱫᱟᱨᱟ ᱱᱚᱭᱮ ᱨᱩᱞ ᱵᱟᱱᱟᱭᱮ ᱜᱟᱭᱮ᱾ 10 ᱱᱟᱢᱵᱟᱨ ᱦᱩᱭᱩᱜ ᱠᱟᱱᱟ 2019 ᱠᱟ ᱞᱳᱠᱥᱚᱵᱷᱟ ᱪᱩᱱᱟᱵ BJP ᱠᱟ ᱥᱚᱵᱥᱮ ᱵᱟᱲᱟ ᱜᱷᱳᱴᱟᱞᱟ᱾ ᱱᱚᱰᱮ ᱟᱨᱚ ᱵᱩᱡᱷᱟᱹᱣ ᱛᱟᱵᱚᱱ ᱯᱮ, 2014 ᱨᱮᱢᱟ ᱚᱱᱟ ᱢᱟ ᱥᱩᱵᱩᱛ ᱢᱮᱱᱟᱜ, ᱢᱮᱱᱠᱷᱟᱱ 2019 ᱨᱮ ᱟᱨᱚ ᱡᱚᱛᱚ ᱠᱷᱚᱱ ᱢᱟᱨᱟᱝ ᱜᱷᱳᱴᱟᱞᱟ ᱦᱩᱭ ᱠᱟᱱᱟ᱾ 11 ᱱᱟᱢᱵᱟᱨ ᱯᱚᱭᱮᱱᱴ ᱦᱩᱭᱩᱜ ᱠᱟᱱᱟ 1 ᱡᱩᱱ 2019 ᱪᱩᱱᱟᱵ ᱟᱭᱳᱜᱽ ᱠᱮ ᱯᱨᱮᱥ ᱱᱳᱴ, 2019 ᱨᱮᱭᱟᱜ ᱫᱚ ᱚᱱᱟ᱾ ᱟᱨ 12 ᱱᱟᱢᱵᱟᱨ ᱯᱚᱭᱮᱱᱴ ᱦᱩᱭᱩᱜ ᱠᱟᱱᱟ VVPAT machine ᱱᱤᱠᱟᱞᱱᱮ ᱣᱟᱞᱤ ᱯᱚᱨᱪᱤᱭᱟ ᱪᱩᱱᱟᱵ ᱟᱭᱳᱜᱽ ᱱᱮ ᱪᱟᱨ ᱢᱮᱥᱤᱱ ᱢᱮ ᱠᱤᱭᱩ ᱱᱚᱥᱴ ᱠᱟᱨ ᱫᱤ᱾ 13 ᱱᱟᱢᱵᱟᱨ ᱦᱩᱭᱩᱜ ᱠᱟᱱᱟ BJP ᱠᱮ ᱫᱟᱨᱟ ᱞᱳᱠᱥᱚᱵᱷᱟ ᱪᱩᱱᱟᱵ ᱯᱚᱨ ᱠᱚᱨᱳᱲᱚ ᱨᱩᱯᱤᱭᱮ ᱠᱟ ᱠᱷᱚᱨᱚᱪ᱾ 14 ᱱᱟᱢᱵᱟᱨ ᱦᱩᱭᱩᱜ ᱠᱟᱱᱟ EVM machine ᱜᱷᱳᱴᱟᱞᱟ ᱱᱟᱦᱤ ᱦᱳᱛᱟ ᱦᱮ, ᱭᱮ ᱪᱩᱱᱟᱵ आयोग का झूठा दावा। चुनाव, 15 नंबर पॉइंट ᱦᱩᱭᱩᱜ ᱠᱟᱱᱟ, चुनाव आयोग 112 लोगों का सवाल जिसका जवाब आयोग ने अभी तक जवाब नहीं दिया। 16 नंबर पॉइंट ᱦᱩᱭᱩᱜ ᱠᱟᱱᱟ, ईवीएम को लेकर अपोजिशन पार्टी की मीटिंग। 17 नंबर पॉइंट ᱦᱩᱭᱩᱜ ᱠᱟᱱᱟ, आरटीआई के द्वारा 20 लाख ईवीएम मशीन की मिसिंग का मामला। ᱛᱟᱦᱞᱮ 20 ᱞᱟᱠᱷ ᱤᱵᱷᱤᱮᱢ ᱢᱮᱥᱤᱱ ᱟᱫ ᱟᱠᱟᱱᱟ, ᱱᱚᱣᱟ ᱨᱮᱭᱟᱜ ᱠᱳᱱᱳ ᱢᱟᱢᱞᱟ ᱦᱩᱭ ᱠᱟᱱᱟ, ᱱᱚᱣᱟ ᱨᱮᱭᱟᱜ ᱠᱳᱱᱳ ᱪᱤᱠᱟᱹᱛᱮ ᱱᱚᱣᱟ ᱦᱩᱭᱱᱟ, ᱱᱚᱣᱟ ᱨᱮᱭᱟᱜ ᱠᱷᱚᱵᱚᱨ ᱵᱟᱝ ᱧᱟᱢ ᱠᱟᱱᱟ᱾ ᱟᱨ 18 ᱱᱟᱢᱵᱟᱨ ᱦᱩᱭᱩᱜ ᱠᱟᱱᱟ, ईवीएम को पैटर्न ना होना, इसका मतलब ईवीएम पर विश्वास कैसे किया जाए। 19 नंबर पॉइंट ᱦᱩᱭᱩᱜ ᱠᱟᱱᱟ, चुनाव आयोग की ईसीआईएल और वीईएल के गोपनीय सॉफ्टवेयर प्रोग्राम शेयर करने के लिए खुली छूट। 20 ᱱᱟᱢᱵᱟᱨ ᱯᱚᱭᱮᱱᱴ ᱦᱩᱭᱩᱜ ᱠᱟᱱᱟ, 3.5% ᱵᱟᱵᱲᱮ ᱦᱚᱲ ᱪᱤᱠᱟᱹᱛᱮ ᱯᱟᱸᱪ ᱪᱷᱚᱭ ᱨᱟᱥᱴᱨᱤᱭᱚ ᱯᱟᱨᱴᱤ ᱨᱮ ᱩᱱᱠᱩ ᱢᱮᱱᱟᱜ ᱠᱚᱣᱟ? ᱱᱚᱣᱟ ᱨᱮᱭᱟᱜ ᱟᱹᱰᱤᱜᱟᱱ ᱯᱨᱚᱥᱱᱚ ᱟᱨᱦᱚᱸ ᱯᱮ ᱵᱟᱰᱟᱭ ᱧᱟᱢ ᱛᱟᱵᱚᱱᱟ᱾ ᱚᱱᱟ ᱞᱟᱹᱜᱤᱫ ᱛᱮ ᱚᱵᱚᱥᱥᱳᱭ ᱡᱟᱦᱟᱸ ᱫᱚ ᱢᱮᱱ ᱥᱴᱨᱤᱢ ᱢᱤᱰᱤᱭᱟ ᱵᱟᱠᱚ ᱫᱮᱠᱷᱟᱣᱮᱫ ᱠᱟᱱ, ᱱᱚᱣᱟ ᱥᱟᱱᱟᱢ ᱠᱚ ᱵᱟᱰᱟᱭ ᱦᱚᱪᱚ ᱨᱮᱭᱟᱜ ᱤᱧ ᱪᱮᱥᱴᱟᱭᱮᱫᱟ᱾ ᱚᱱᱟ ᱞᱟᱹᱜᱤᱫ ᱛᱮ ᱚᱵᱚᱥᱥᱳᱭ ᱱᱚᱣᱟ ᱪᱮᱱᱮᱞ ᱥᱟᱵᱥᱠᱨᱟᱭᱤᱵ ᱫᱚᱦᱚᱭ ᱛᱟᱵᱚᱱ ᱯᱮ, ᱟᱨ ᱯᱮ ᱥᱟᱵᱥᱠᱨᱟᱭᱤᱵ ᱠᱟᱜ ᱞᱟᱹᱜᱤᱫ ᱠᱷᱟᱱ ᱟᱹᱰᱤ ᱱᱟᱯᱟᱭ᱾ ᱟᱨᱦᱚᱸ ᱮᱴᱟᱜ ᱠᱚ ᱥᱮᱭᱟᱨ ᱠᱚ ᱛᱟᱵᱚᱱ ᱯᱮ, ᱡᱟᱛᱮ ᱩᱱᱠᱩ ᱦᱚᱸᱠᱚ ᱵᱟᱰᱟᱭ ᱧᱟᱢ ᱢᱟ ᱱᱚᱣᱟ ᱠᱚ ᱱᱟᱣᱟ ᱱᱟᱣᱟ ᱢᱮᱥᱮᱡᱽ᱾ ᱪᱮᱫᱟᱜ ᱥᱮ ᱛᱤᱦᱤᱧ ᱞᱮᱠᱟᱱ ᱫᱤᱱ ᱨᱮ ᱡᱩᱫᱤ ᱱᱚᱣᱟ ᱤᱵᱷᱤᱮᱢ ᱨᱮᱭᱟᱜ ᱢᱮᱥᱮᱡᱽ ᱡᱩᱫᱤ ᱟᱵᱚ ᱵᱟᱵᱚᱱ ᱵᱟᱰᱟᱭ ᱧᱟᱢᱟ, ᱪᱮᱫ ᱞᱮᱠᱟ ᱤᱭᱩᱥᱤᱥᱤ, ᱥᱤᱮᱮ ᱵᱚᱱ ᱵᱤᱨᱳᱫᱷ ᱠᱮᱫᱟ, ᱱᱚᱝᱠᱟ ᱜᱮ ᱡᱩᱫᱤ ᱤᱵᱷᱤᱮᱢ ᱦᱚᱸᱵᱚᱱ ᱵᱟᱰᱟᱭ ᱧᱟᱢᱟ, ᱛᱟᱦᱚᱞᱮ ᱦᱤᱡᱩᱜ ᱠᱟᱱ ᱟᱨᱦᱚᱸ ᱫᱤᱱ ᱨᱮ ᱟᱹᱰᱤ ᱞᱟᱹᱴᱩ ᱢᱚᱦᱟ ᱢᱳᱨᱪᱟ ᱨᱮᱵᱚᱱ ᱜᱚᱲᱚ ᱵᱚᱱ ᱮᱢ ᱫᱟᱲᱮᱭᱟᱜᱼᱟ᱾ ᱟᱨ ᱚᱱᱟ ᱢᱚᱦᱟ ᱢᱳᱨᱪᱟ ᱡᱟᱦᱟᱸ ᱠᱚ ᱫᱚᱦᱚ ᱟᱠᱟᱫ, ᱱᱚᱣᱟ 20ᱴᱤ ᱤᱥᱩ ᱫᱚᱦᱚ ᱠᱟᱛᱮ ᱡᱩᱫᱤ ᱱᱚᱣᱟ ᱠᱚ ᱵᱟᱝ ᱠᱚ ᱢᱟᱱᱟᱣ ᱵᱟᱛᱟᱣ ᱥᱮ ᱱᱚᱣᱟ ᱨᱮᱭᱟᱜ ᱠᱳᱱᱳ ᱯᱨᱚᱥᱱᱚ ᱵᱟ ᱠᱳᱱᱳ ᱥᱚᱨᱠᱟᱨ ᱪᱮᱫ ᱦᱚᱸ ᱵᱟᱭ ᱮᱢᱚᱜᱼᱟ, ᱱᱚᱣᱟ ᱨᱮᱭᱟᱜ ᱥᱟᱲᱟ ᱵᱟᱝ ᱧᱟᱢᱚᱜᱼᱟ, ᱛᱟᱦᱚᱞᱮ ᱦᱤᱡᱩᱜ ᱠᱟᱱ 31 ᱡᱟᱱᱩᱣᱟᱨᱤ 2024 ᱠᱮᱱᱫᱨᱤᱭᱚ ᱪᱩᱱᱟᱵ ᱟᱭᱳᱜᱽ ᱥᱟᱢᱟᱝ ᱨᱮ ᱡᱟᱦᱟᱸ ᱱᱚᱣᱟ ᱵᱤᱥᱟᱞ ᱢᱚᱦᱟ ᱢᱳᱨᱪᱟ ᱫᱚᱦᱚ ᱟᱠᱟᱱ, ᱱᱚᱣᱟ ᱫᱚ 31 ᱡᱟᱱᱩᱣᱟᱨᱤ 2024, ᱚᱵᱚᱥᱥᱳᱭ ᱚᱸᱰᱮ ᱱᱚᱣᱟ ᱢᱚᱦᱟ ᱢᱳᱨᱪᱟ ᱨᱮ ᱥᱟᱹᱢᱤᱞ ᱛᱟᱦᱮᱱ ᱛᱟᱵᱚᱱ ᱯᱮ᱾ ᱚᱱᱟ ᱞᱟᱹᱜᱤᱫ ᱛᱮ ᱚᱵᱚᱥᱥᱳᱭ ᱱᱚᱣᱟ ᱤᱵᱷᱤᱮᱢ ᱛᱮ ᱵᱟᱰᱟᱭ ᱛᱟᱦᱮᱸ ᱫᱚᱨᱠᱟᱨ᱾ ᱪᱮᱫᱟᱜ ᱥᱮ ᱢᱤᱫᱴᱮᱱ ᱡᱟᱦᱟᱸ ᱵᱤᱥᱚᱭ ᱡᱩᱫᱤ ᱵᱟᱵᱚᱱ ᱵᱟᱰᱟᱭ ᱫᱚᱦᱚᱭᱟ, ᱛᱟᱦᱚᱞᱮ ᱚᱱᱟ ᱵᱤᱥᱚᱭ ᱪᱮᱛᱟᱱ ᱨᱮ ᱪᱤᱠᱟᱹᱛᱮ ᱥᱟᱯᱳᱨᱴ ᱟᱵᱚᱱ? ᱚᱱᱟ ᱞᱟᱹᱜᱤᱫ ᱛᱮ ᱚᱵᱚᱥᱥᱳᱭ ᱤᱵᱷᱤᱮᱢ ᱪᱮᱛᱟᱱ ᱛᱮ ᱟᱹᱰᱤᱜᱟᱱ ᱡᱟᱜᱽᱣᱟᱨ ᱪᱟᱞᱟᱜ ᱠᱟᱱᱟ᱾ ᱥᱳᱥᱟᱞ ᱢᱤᱰᱤᱭᱟ ᱨᱮᱦᱚᱸ ᱯᱮ ᱧᱮᱞ ᱫᱟᱲᱮᱭᱟᱛᱟᱵᱚᱱᱟ, ᱡᱮᱦᱮᱛᱩ ᱢᱮᱱ ᱥᱴᱨᱤᱢ ᱢᱤᱰᱤᱭᱟ ᱵᱟᱝ ᱠᱚ ᱫᱮᱠᱷᱟᱣ ᱨᱮᱦᱚᱸ, ᱢᱮᱱᱠᱷᱟᱱ ᱥᱳᱥᱟᱞ ᱢᱤᱰᱤᱭᱟ ᱨᱮᱫᱚ ᱢᱮᱱᱟᱜ ᱜᱮᱭᱟ, ᱚᱱᱟ ᱟᱯᱮ ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱤᱵᱷᱤᱮᱢ ᱨᱮᱭᱟᱜ ᱪᱮᱛᱟᱱ ᱛᱮ ᱟᱹᱰᱤᱜᱟᱱ ᱟᱨᱦᱚᱸ ᱵᱷᱤᱰᱤᱭᱳ ᱯᱮ ᱧᱮᱞ ᱫᱟᱲᱮᱭᱟᱜᱼᱟ᱾ ᱟᱨ ᱱᱚᱣᱟ ᱵᱷᱤᱰᱤᱭᱳ ᱨᱮ ᱪᱮᱫ ᱮ ᱢᱮᱱ ᱠᱮᱫᱟ ᱱᱩᱭ ᱜᱚᱢᱠᱮ, ᱡᱟᱦᱟᱸ ᱰᱤᱮᱢ ᱚᱯᱷᱤᱥ ᱨᱮ ᱡᱚᱢᱟ ᱠᱟᱛᱮ, ᱚᱱᱟ ᱦᱚᱸᱵᱚᱱ ᱟᱸᱡᱚᱢᱟ᱾ ᱫᱮᱞᱟ ᱵᱚᱱ ᱛᱟᱦᱚᱞᱮ ᱩᱱᱤ ᱪᱮᱫ ᱮ ᱢᱮᱱ ᱠᱮᱫᱟ, ᱚᱱᱟ ᱵᱚᱱ ᱟᱸᱡᱚᱢ ᱠᱟᱜ ᱞᱮᱜᱮ᱾ স্যার, এখানে আপনারা কিসের জন্য এসেছিলেন? এখানে আমরা এসেছি ভারত মুক্তি মোর্চার পক্ষ থেকে। আমরা কালেক্টর যে এই ইভিএম কেলেঙ্কারি যে গোটা ভারতবর্ষে হয়েছে, তার বিরুদ্ধে। তো এই ভারত মুক্তি মোর্চার পক্ষ থেকে যে আপনারা দিলেন, তো এটা এক দফায় করছেন না কত দফায় আছে? এটা রয়েছে, চার দফায় রয়েছে। হ্যাঁ। আজকে হচ্ছে 5ই জানুয়ারি, তারপর রয়েছে 10শে জানুয়ারি, তারপর 14ই জানুয়ারি, তারপর 31শে জানুয়ারি ইলেকশন কমিশন ঘেরাও অভিযান দিল্লিতে রয়েছে। এটাকে সাকসেসফুল করার জন্য গোটা ভারতবর্ষ ব্যাপী 567টি জেলায় এটা কার্যক্রম একই সাথে করা হয়েছে। তো ভারত মুক্তি মোর্চার রাষ্ট্রীয় প্রেসিডেন্টের নাম? এখানে যিনি লড়ছেন? যিনি গোটা ভারতবর্ষব্যাপী লড়ছেন, যিনি মূল কাণ্ডারি হিসাবে রয়েছেন, মান্যবর ওয়ামেন মেশ্রাম তার নেতৃত্ব দিচ্ছেন এবং তার নেতৃত্বে গোটা ভারতবর্ষব্যাপী একই সাথে এই ইভিএম কেলেঙ্কারির উপরে একটা আওয়াজ এবং আগামী দিনে ᱱᱚᱰᱮ ᱡᱟᱦᱟᱸ ᱵᱟᱝᱞᱟ ᱛᱮᱭ ᱞᱟᱹᱭ ᱠᱮᱫ ᱡᱮ ᱱᱚᱣᱟ ᱫᱚ ᱯᱚᱥᱪᱤᱢ ᱵᱟᱝᱞᱟ ᱨᱮᱭᱟᱜ ᱠᱟᱱᱟ, ᱢᱮᱱᱠᱷᱟᱱ ᱱᱚᱰᱮ ᱟᱵᱚ ᱵᱟᱰᱟᱭ ᱛᱮᱭᱟᱜ ᱟᱹᱰᱤ ᱡᱟᱹᱨᱩᱲ ᱠᱟᱱ ᱜᱮᱭᱟ᱾ ᱛᱤᱦᱤᱧ ᱱᱚᱣᱟ ᱯᱩᱱᱭᱟ ᱪᱚᱨᱚᱱ ᱛᱮ ᱜᱚᱴᱟ ᱵᱷᱟᱨᱚᱛ ᱫᱤᱥᱚᱢ ᱨᱮ ᱪᱟᱞᱟᱜ ᱠᱟᱱᱟ᱾ ᱯᱩᱱᱭᱟ ᱪᱚᱨᱚᱱ ᱫᱚ ᱦᱩᱭᱩᱜ ᱠᱟᱱᱟ, ᱯᱨᱚᱛᱷᱚᱢ ᱪᱚᱨᱚᱱ ᱦᱩᱭᱩᱜ ᱠᱟᱱᱟ ᱥᱢᱟᱨᱚᱠᱞᱤᱯᱤ ᱯᱨᱚᱫᱟᱱ, ᱥᱮ ᱚᱱᱟ 20ᱴᱤ ᱫᱟᱹᱵᱤ ᱠᱟᱛᱮ ᱡᱟᱦᱟᱸ ᱠᱚ ᱮᱢᱟᱣᱟᱫᱮᱭᱟ ᱰᱤᱮᱢ ᱚᱯᱷᱤᱥ ᱯᱨᱚᱛᱮᱠ 567 ᱡᱮᱞᱟ ᱨᱮ᱾ ᱟᱨ ᱫᱤᱛᱤᱭᱚ ᱪᱚᱨᱚᱱ ᱫᱚ ᱦᱩᱭᱩᱜ ᱠᱟᱱᱟ ᱫᱷᱚᱨᱱᱟ ᱯᱨᱚᱫᱚᱨᱥᱚᱱ, ᱡᱮ ᱚᱱᱟ ᱠᱚ ᱪᱮᱛᱟᱱ ᱛᱮᱜᱮ ᱫᱷᱚᱨᱱᱟ᱾ ᱟᱨ ᱛᱨᱤᱛᱤᱭᱚ ᱪᱚᱨᱚᱱ ᱫᱚ ᱦᱩᱭᱩᱜ ᱠᱟᱱᱟ 14ᱭ ᱡᱟᱱᱩᱣᱟᱨᱤ, ᱯᱨᱚᱛᱷᱚᱢ ᱪᱚᱨᱚᱱ 5 ᱡᱟᱱᱩᱣᱟᱨᱤ, ᱫᱤᱛᱤᱭᱚ ᱪᱚᱨᱚᱱ 10 ᱡᱟᱱᱩᱣᱟᱨᱤ, ᱚᱱᱟ ᱫᱚ ᱫᱷᱚᱨᱱᱟ, ᱟᱨ ᱛᱨᱤᱛᱤᱭᱚ ᱪᱚᱨᱚᱱ ᱫᱚ ᱦᱩᱭᱩᱜ ᱠᱟᱱᱟ 14ᱭ ᱡᱟᱱᱩᱣᱟᱨᱤ, ᱚᱱᱟ ᱫᱚ ᱨᱮᱞᱤ ᱯᱨᱚᱫᱚᱨᱥᱚᱱ, ᱨᱮᱞᱤ ᱢᱟᱫᱽᱫᱷᱚᱢ ᱛᱮ ᱰᱤᱮᱢ ᱚᱯᱷᱤᱥ ᱴᱷᱮᱡ᱾ ᱟᱨ ᱪᱚᱛᱩᱨᱛᱷᱚ ᱪᱚᱨᱚᱱ ᱫᱚ ᱦᱩᱭᱩᱜ ᱠᱟᱱᱟ, ᱡᱩᱫᱤ ᱚᱱᱟ ᱠᱚ ᱯᱮᱭᱟ ᱥᱴᱮᱯ ᱯᱟᱨᱚᱢ ᱠᱟᱛᱮ ᱡᱟᱦᱟᱸ ᱫᱟᱹᱵᱤ ᱥᱟᱠᱟᱢ ᱡᱩᱫᱤ ᱚᱱᱟᱨᱮ ᱠᱟᱨᱡᱚᱠᱚᱨᱤ ᱨᱮ ᱵᱟᱭ ᱟᱹᱜᱩᱭᱟ ᱥᱮ ᱚᱱᱟ ᱠᱚᱨᱮᱱᱟᱜ ᱠᱳᱱᱳ ᱤᱭᱟᱹ ᱵᱟᱝ ᱧᱟᱢᱚᱜᱼᱟ, ᱛᱟᱦᱚᱞᱮ ᱦᱤᱡᱩᱜ ᱠᱟᱱ ᱫᱤᱱ 31ᱥᱮ ᱡᱟᱱᱩᱣᱟᱨᱤ ᱵᱤᱥᱟᱞ ᱢᱚᱦᱟ ᱢᱳᱨᱪᱟ ᱠᱮᱱᱫᱨᱤᱭᱚ ᱪᱩᱱᱟᱣ ᱟᱭᱳᱜᱽ ᱥᱟᱢᱟᱝ ᱨᱮᱠᱚ ᱨᱟᱠᱟᱵᱟ᱾ ᱱᱚᱝᱠᱟ ᱱᱚᱰᱮ ᱡᱟᱦᱟᱸ ᱯᱮ ᱧᱮᱞᱮᱫ ᱠᱟᱱ ᱜᱮᱭᱟ, ᱱᱚᱰᱮ ᱟᱹᱰᱤᱜᱟᱱ ᱥᱴᱮᱴ ᱨᱮᱭᱟᱜ ᱪᱷᱚᱵᱤᱧ ᱮᱢ ᱠᱟᱜ ᱜᱮᱭᱟ᱾ ᱱᱚᱰᱮ ᱟᱹᱰᱤᱜᱟᱱ ᱥᱴᱮᱴ ᱨᱮ ᱡᱚᱢᱟ ᱠᱟᱛᱮ ᱠᱚ ᱡᱟᱦᱟᱸ ᱪᱤᱛᱟᱹᱨ ᱠᱚ ᱦᱟᱛᱟᱣ ᱠᱟᱜ, ᱚᱸᱰᱮ ᱠᱷᱚᱱ ᱟᱯᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱰᱮ ᱟᱹᱰᱤᱜᱟᱱ ᱵᱷᱤᱰᱤᱭᱳ ᱪᱮᱫ ᱞᱮᱠᱟ ᱯᱮ ᱵᱩᱡᱽ ᱠᱮᱫᱟ, ᱛᱟᱦᱚᱞᱮ ᱟᱹᱰᱤᱜᱟᱱ ᱟᱭᱢᱟ ᱠᱤᱪᱷᱩᱧ ᱞᱟᱹᱭᱟᱫ ᱵᱚᱱᱟ᱾ ᱛᱟᱦᱚᱞᱮ ᱚᱸᱰᱮ ᱟᱯᱮ ᱡᱩᱫᱤ ᱱᱟᱯᱟᱭ ᱯᱮ ᱵᱩᱡᱷᱟᱹᱣᱮᱫ ᱠᱷᱟᱱ ᱚᱵᱚᱥᱥᱳᱭ ᱠᱚᱢᱮᱱᱴ ᱨᱮ